ᱚᱱᱟ ᱠᱟᱜᱚᱡᱽ ᱤᱧ ᱟᱹᱜᱩ ᱟᱠᱟᱫ ᱥᱮᱢᱯᱩᱞ ᱞᱮᱠᱟᱛᱮ, ᱡᱟᱦᱟᱸᱭ 1000 ᱴᱟᱠᱟ ᱠᱚ ᱮᱢᱚᱜᱼᱟ, ᱩᱱᱠᱩ ᱢᱤᱫᱴᱮᱱ ᱥᱮᱭᱟᱨ ᱥᱟᱨᱴᱤᱯᱷᱤᱠᱮᱴ ᱞᱮᱠᱟ ᱢᱤᱫᱴᱮᱱ ᱥᱟᱨᱴᱤᱯᱷᱤᱠᱮᱴ ᱵᱚ ᱮᱢᱟ ᱠᱚᱣᱟ, ᱛᱟᱠᱤ ᱩᱱᱤ ᱚᱲᱟᱜ ᱨᱮ ᱯᱷᱳᱴᱳ ᱯᱷᱨᱮᱢ ᱠᱟᱛᱮ ᱦᱚᱸ ᱞᱟᱜᱟᱣ ᱫᱟᱲᱮᱭᱟᱜᱼᱟ ᱡᱮ ᱥᱚᱢᱟᱡᱽ ᱵᱟᱧᱪᱟᱣ ᱞᱟᱹᱜᱤᱫ ᱥᱟᱞᱠᱷᱟᱱ ᱢᱩᱨᱢᱩ 1000 ᱴᱟᱠᱟ ᱜᱚᱲᱚᱧ ᱮᱢ ᱟᱠᱟᱫᱮᱭᱟ, ᱟᱡᱟᱜ ᱫᱚᱥᱠᱚᱛ ᱛᱮ ᱤᱧ ᱱᱚᱜᱼᱚᱭ ᱚᱱᱟ ᱡᱟᱦᱟᱱᱟᱜ ᱯᱷᱤᱠᱥ ᱰᱤᱯᱚᱡᱤᱴ ᱞᱮᱠᱟᱱ ᱥᱟᱨᱴᱤᱯᱷᱤᱠᱮᱴ ᱠᱚ ᱮᱢᱚᱜᱼᱟ ᱛᱚ, LIC certificate ᱞᱮᱠᱟ ᱢᱤᱫᱴᱮᱱ ᱥᱟᱨᱴᱤᱯᱷᱤᱠᱮᱴ ᱵᱚ ᱮᱢᱟ ᱠᱚᱣᱟ᱾ ᱟᱨ ᱥᱮᱸᱜᱮᱞ ᱥᱮᱱᱟ ᱵᱮᱱᱟᱜ ᱞᱟᱹᱜᱤᱫ ᱫᱚ ᱩᱱᱠᱩ ᱦᱚᱸ ᱢᱤᱫᱴᱮᱱ ᱥᱮᱸᱜᱮᱞ ᱥᱮᱱᱟ ID card ᱵᱚ ᱮᱢᱟ ᱠᱚᱣᱟ, ᱡᱟᱦᱟᱸ ᱨᱮ ᱤᱧᱟᱹᱜ ᱯᱷᱳᱴᱳ ᱦᱚᱸ ᱛᱟᱦᱮᱱᱟ ᱟᱨ ᱟᱡᱟᱜ ᱯᱷᱳᱴᱳ ᱦᱚᱸ, ᱟᱨ ᱚᱸᱰᱮ ᱥᱚᱯᱚᱛ ᱮ ᱦᱟᱛᱟᱣᱟ ᱡᱮ ᱤᱧ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱮᱢᱟᱱ ᱵᱟᱧᱪᱟᱣ ᱞᱟᱹᱜᱤᱫ ᱛᱚᱱ ᱢᱚᱱ ᱫᱷᱚᱱ ᱛᱮ ᱜᱚᱲᱚᱧ ᱮᱢᱚᱜᱼᱟ᱾ ᱡᱚᱦᱟᱨ᱾ ᱟᱨ ᱟᱡᱟᱜ ᱯᱷᱳᱴᱳᱭ ᱞᱟᱜᱟᱣᱟ, ᱱᱚᱢᱵᱚᱨ ᱠᱚ ᱛᱟᱦᱮᱱᱟ᱾